ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱱᱮᱛᱨᱤᱛᱛᱚ ᱨᱮ ᱫᱮᱞᱦᱤ ᱨᱮᱭᱟᱜ ᱱᱟᱝᱜᱽᱨᱟᱦᱟ ᱨᱮ ᱠᱚᱱᱥᱴᱤᱴᱤᱭᱩᱥᱚᱱ ᱠᱞᱟᱵᱽ ᱨᱮ 169 ᱫᱷᱟᱣᱟᱜ ᱨᱟᱱᱟᱡᱚᱴ ᱦᱩᱞ ᱢᱟᱦᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱛᱮ ᱦᱩᱭᱮᱱᱟ᱾ ᱟᱨ ᱛᱮᱦᱮᱧ ᱱᱚᱣᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱣᱟᱜ ᱚᱠᱟᱴᱟᱜ ᱨᱟᱱᱟᱡᱚᱴ ᱢᱟᱦᱟ ᱛᱟᱦᱮᱸ ᱠᱟᱱ, ᱱᱚᱣᱟ ᱨᱟᱱᱟᱡᱚᱴ ᱢᱟᱦᱟ ᱨᱮ ᱢᱟᱨᱟᱝ ᱯᱮᱲᱟ ᱞᱮᱠᱟᱛᱮ ᱵᱤᱴᱤᱥᱤ, ᱵᱤᱴᱤᱟᱨ ᱨᱮᱱ ᱪᱤᱯ ᱯᱨᱚᱢᱳᱫ ᱵᱚᱲᱚ ᱡᱤ ᱛᱟᱦᱮᱸ ᱠᱟᱱᱟ᱾ ᱮᱯᱚᱭᱮᱱᱴᱮᱰ ᱥᱯᱤᱠᱟᱨ ᱞᱮᱠᱟᱛᱮ ᱟᱹᱰᱤ ᱢᱟᱱᱚᱛᱟᱱ ᱩᱭᱤᱞᱥᱚᱱ ᱦᱟᱸᱥᱫᱟ ᱡᱤ ᱛᱟᱦᱮᱸ ᱠᱟᱱᱟ᱾ ᱱᱚᱣᱟ ᱨᱮ ᱢᱟᱨᱟᱝ ᱯᱮᱲᱟ ᱞᱮᱠᱟᱛᱮ ᱟᱨ ᱢᱤᱫ ᱦᱚᱲ ᱯᱩᱨᱱᱚ ᱪᱚᱱᱫᱨᱚ ᱦᱮᱢᱵᱨᱚᱢ ᱡᱤ, ᱚᱠᱚᱭ ᱫᱚ ᱥᱤᱡᱤᱮᱢ ᱠᱟᱱᱟᱭ ᱯᱟᱣᱟᱨ ᱯᱷᱟᱭᱱᱟᱱᱥ ᱠᱚᱨᱯᱳᱨᱮᱥᱚᱱ ᱞᱤᱢᱤᱴᱮᱰ ᱨᱮᱱ᱾ ᱤᱱᱟᱹ ᱥᱟᱶᱛᱮ ᱛᱟᱦᱮᱸ ᱠᱟᱱᱟ ᱫᱤᱱᱮᱥ ᱠᱩᱢᱟᱨ ᱪᱳᱣᱦᱟᱱ ᱡᱤ, ᱡᱚᱭᱚᱱᱛᱚ ᱵᱚᱥᱩᱢᱚᱛᱟᱨᱤ ᱡᱤ, ᱨᱟᱱᱜᱟᱣᱨᱟ ᱱᱟᱨᱡᱟᱨᱤ ᱡᱤ, ᱟᱨ ᱛᱟᱢᱟᱢ ᱯᱮᱲᱟ ᱠᱚ ᱛᱮᱦᱮᱧ ᱱᱚᱣᱟ ᱯᱨᱳᱜᱨᱟᱢ ᱨᱮᱠᱚ ᱛᱟᱦᱮᱸ ᱠᱟᱱᱟ᱾ ᱟᱨ ᱤᱱᱟᱹ ᱠᱚ ᱢᱩᱫᱽ ᱠᱷᱚᱱ ᱴᱨᱟᱭᱵᱮᱞ ᱥᱚᱝᱜᱷᱚ ᱟᱥᱟᱢ ᱨᱮᱱ ᱡᱮᱱᱟᱨᱮᱞ ᱥᱮᱠᱨᱮᱴᱟᱨᱤ ᱟᱫᱤᱛᱛᱚ ᱠᱷᱟᱠᱞᱟᱨᱤ ᱰᱟᱝᱨᱤ ᱦᱚᱸᱭ ᱛᱟᱦᱮᱸ ᱠᱟᱱᱟ᱾ ᱟᱨ ᱛᱮᱦᱮᱧ ᱱᱚᱣᱟ ᱚᱠᱟᱴᱟᱜ ᱥᱤᱫᱩ ᱠᱟᱹᱱᱦᱩ ᱦᱩᱞ ᱢᱟᱦᱟ ᱦᱩᱭᱮᱱ, ᱱᱚᱣᱟ ᱦᱩᱞ ᱢᱟᱦᱟ ᱥᱮᱫ ᱞᱮᱠᱟᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱠᱩᱨᱩᱢᱩᱴᱩ ᱛᱟᱦᱮᱸ ᱠᱟᱱᱟ, ᱡᱮᱢᱚᱱ ᱟᱥᱟᱢ ᱫᱤᱥᱚᱢ ᱨᱮᱱ ᱥᱟᱱᱛᱟᱞ ᱠᱚ ᱚᱠᱚᱭ ᱫᱚ ᱱᱤᱛᱚᱜ 75 ᱥᱮᱨᱢᱟ ᱫᱷᱟᱹᱵᱤᱡ ᱨᱮᱦᱚᱸ ᱮᱥᱴᱤ ᱨᱮᱭᱟᱜ ᱫᱟᱨᱣᱟᱡᱟ ᱨᱮᱭᱟᱜ ᱞᱟᱲᱟᱣᱱᱟ ᱨᱮ ᱢᱮᱱᱟᱜ ᱠᱚ, ᱚᱸᱰᱮᱱᱟᱜ ᱦᱟᱥᱟ ᱡᱟᱭᱜᱟ ᱨᱮᱭᱟᱜ ᱞᱟᱲᱟᱣᱱᱟ ᱨᱮ ᱢᱮᱱᱟᱜ ᱠᱚ, ᱥᱟᱶᱛᱮ ᱯᱚᱵᱤᱛᱨᱚ ᱥᱚᱝᱵᱤᱫᱷᱟᱱ ᱨᱮ ᱵᱚᱞᱚ ᱟᱠᱟᱱ ᱟᱵᱚᱣᱟᱜ ᱥᱟᱱᱛᱟᱞᱤ ᱵᱷᱟᱥᱟ ᱡᱮᱢᱚᱱ ᱥᱠᱩᱞ ᱠᱚᱞᱮᱡᱽ ᱨᱮ ᱦᱩᱭᱩᱜ, ᱥᱚᱨᱠᱟᱨᱤ ᱵᱷᱟᱥᱟ ᱦᱩᱭᱩᱜ, ᱨᱟᱡᱽᱟᱹᱨᱤ ᱵᱷᱟᱥᱟ ᱦᱩᱭᱩᱜ, ᱚᱱᱟ ᱨᱮᱭᱟᱜ ᱠᱩᱨᱩᱢᱩᱴᱩ ᱨᱮ ᱢᱮᱱᱟᱜ ᱠᱚ᱾ ᱚᱱᱟ ᱠᱩᱨᱩᱢᱩᱴᱩ ᱠᱚ ᱫᱤᱥᱟᱹ ᱩᱭᱦᱟᱹᱨ ᱛᱩᱞᱩᱡ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱟᱱᱟᱡᱚᱴ ᱢᱟᱦᱟ ᱢᱤᱫᱴᱮᱱ ᱟᱠᱷᱲᱟᱭ ᱵᱮᱱᱟᱣ ᱠᱟᱫᱟ᱾ ᱨᱟᱱᱟᱡᱚᱴ ᱢᱟᱦᱟ ᱥᱮᱫ ᱞᱮᱠᱟᱛᱮ ᱫᱤᱥᱚᱢ ᱦᱚᱲ ᱠᱚ ᱛᱟᱞᱟᱨᱮ ᱟᱵᱚ ᱵᱚᱱ ᱥᱤᱵᱟᱹᱲᱚᱜ ᱠᱟᱱ, ᱥᱟᱱᱛᱷᱟᱣ ᱦᱚᱪᱚᱜ ᱠᱟᱱ, ᱚᱱᱟ ᱨᱮᱭᱟᱜ ᱢᱤᱫᱴᱮᱱ ᱵᱟᱨᱛᱟᱭ ᱮᱢᱚᱜ ᱠᱟᱱᱟ᱾ ᱚᱱᱟ ᱥᱮᱫ ᱞᱮᱠᱟ ᱛᱮᱜᱮ ᱛᱮᱦᱮᱧ ᱟᱥᱟᱢ ᱫᱤᱥᱚᱢ ᱨᱮᱭᱟᱜ ᱥᱚᱢᱚᱥᱥᱟ ᱠᱚ ᱱᱤᱭᱮᱛᱮ ᱫᱤᱞᱞᱤ ᱨᱮᱭᱟᱜ ᱱᱚᱣᱟ ᱥᱚᱱᱚᱛ ᱱᱟᱝᱜᱽᱨᱟᱦᱟ ᱨᱮ ᱦᱮᱡ ᱮᱱᱟ, ᱠᱚᱱᱥᱴᱤᱴᱤᱭᱩᱥᱚᱱ ᱠᱞᱟᱵᱽ ᱨᱮ ᱦᱩᱭ ᱦᱚᱪᱚᱭᱮᱫ ᱠᱟᱱᱟ᱾ ᱡᱮᱢᱚᱱ ᱟᱥᱟᱢ ᱫᱤᱥᱚᱢ ᱨᱮᱭᱟᱜ ᱥᱚᱢᱚᱥᱥᱟ ᱠᱚ ᱵᱨᱤᱦᱚᱛᱛᱚᱨ ᱵᱷᱟᱨᱚᱛ ᱵᱚᱨᱥᱚ ᱨᱮᱱ ᱡᱚᱛᱚ ᱦᱚᱲ ᱠᱚ ᱵᱟᱰᱟᱭ, ᱡᱚᱛᱚ ᱦᱚᱲ ᱠᱚ ᱩᱨᱩᱢ ᱡᱮ ᱥᱟᱹᱨᱤᱜᱮ ᱟᱵᱚ ᱫᱚ ᱟᱵᱚᱣᱟᱜ ᱚᱵᱷᱟᱵᱽ ᱚᱵᱷᱤᱡᱳᱜᱽ ᱱᱤᱭᱮᱛᱮ ᱢᱤᱫᱴᱮᱱ ᱥᱚᱢᱟᱫᱷᱟᱱ ᱵᱚᱱ ᱠᱷᱚᱡᱚᱜ ᱠᱟᱱᱟ, ᱦᱚᱠ ᱟᱹᱭᱫᱟᱹᱨᱤ ᱵᱚᱱ ᱠᱷᱚᱡᱚᱜ ᱠᱟᱱᱟ᱾ ᱱᱚᱣᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱭ ᱠᱩᱨᱩᱢᱩᱴᱩᱭᱮᱫ ᱠᱟᱱ ᱛᱟᱦᱮᱸ ᱠᱟᱱᱟ᱾ ᱱᱚᱣᱟ ᱯᱨᱳᱜᱨᱟᱢ ᱨᱮ ᱫᱮᱞᱦᱤ ᱨᱮᱱ ᱵᱤᱵᱷᱤᱱᱱᱚ ᱟᱵᱚᱣᱟᱜ ᱥᱟᱱᱛᱟᱞ ᱥᱚᱢᱟᱡᱽ ᱨᱮᱱ ᱫᱚᱞ ᱥᱚᱝᱜᱚᱴᱷᱚᱱ ᱠᱚ, ᱱᱚᱰᱮᱱᱟᱜ ᱛᱤᱱᱟᱹᱜ ᱜᱟᱱ ᱫᱚᱞ ᱥᱚᱝᱜᱚᱴᱷᱚᱱ ᱠᱚ, ᱩᱱᱠᱩ ᱥᱚᱝᱜᱚᱴᱷᱚᱱ ᱠᱚᱠᱚ ᱛᱟᱦᱮᱸ ᱠᱟᱱᱟ᱾ ᱟᱨ ᱱᱚᱣᱟ ᱟᱹᱰᱤ ᱢᱚᱡᱽ ᱛᱮ ᱢᱤᱫᱴᱮᱱ ᱯᱚᱨᱤᱠᱚᱞᱯᱤᱛᱚ ᱵᱷᱟᱵᱮ ᱱᱚᱣᱟ ᱯᱨᱳᱜᱨᱟᱢ ᱦᱩᱭᱱᱟ᱾ ᱱᱚᱣᱟ ᱯᱨᱳᱜᱨᱟᱢ ᱥᱮᱫ ᱞᱮᱠᱟᱛᱮ ᱵᱚᱱ ᱟᱥᱚᱜᱼᱟ ᱡᱮ ᱟᱥᱟᱢ ᱫᱤᱥᱚᱢ ᱨᱮ ᱢᱤᱫᱴᱮᱱ ᱤᱯᱷᱮᱠᱴ ᱦᱩᱭᱩᱜᱼᱟ, ᱵᱤᱵᱷᱤᱱᱱᱚ ᱢᱚᱦᱚᱞ ᱨᱮ ᱢᱤᱫᱴᱮᱱ ᱤᱯᱷᱮᱠᱴ ᱦᱩᱭᱩᱜᱼᱟ, ᱟᱨ ᱚᱱᱟ ᱤᱯᱷᱮᱠᱴ ᱥᱮᱫ ᱞᱮᱠᱟᱛᱮ ᱥᱟᱱᱛᱟᱞ ᱡᱟᱹᱛ ᱚᱠᱟᱴᱟᱜ ᱯᱷᱩᱨᱜᱟᱹᱞ ᱨᱮᱭᱟᱜ ᱞᱟᱲᱟᱣᱱᱟ, ᱚᱱᱟ ᱟᱨ ᱢᱤᱫᱴᱮᱱ ᱛᱟᱲᱟᱢ ᱞᱟᱦᱟᱜ ᱛᱟᱠᱚᱣᱟ᱾ ᱛᱮᱦᱮᱧ ᱱᱚᱣᱟ ᱚᱞ ᱥᱟᱱᱛᱟᱲ ᱥᱴᱩᱰᱮᱱᱴᱥ ᱤᱭᱩᱱᱤᱭᱚᱱ ᱯᱟᱦᱴᱟ ᱠᱷᱚᱱ 169th national integration day, ᱱᱚᱣᱟ ᱫᱚ ᱦᱩᱞ ᱢᱟᱦᱟ ᱫᱤᱱ ᱠᱟᱱᱟ ᱛᱮᱦᱮᱧ ᱫᱚ, 30th ᱡᱩᱱ᱾ ᱚᱱᱟ ᱠᱷᱟᱹᱛᱤᱨ ᱱᱩᱠᱩ ᱱᱚᱣᱟ ᱜᱟᱶᱛᱟ ᱛᱮᱦᱮᱧ ᱱᱮᱥᱱᱟᱞ ᱤᱱᱴᱤᱜᱨᱮᱥᱚᱱ ᱰᱮ ᱞᱮᱠᱟᱛᱮ ᱱᱚᱣᱟ ᱛᱮᱦᱮᱧ ᱟᱠᱚ ᱟᱥᱟᱢ ᱠᱷᱚᱱ ᱦᱮᱡ ᱠᱟᱛᱮ ᱟᱨ ᱱᱚᱰᱮ ᱡᱟᱦᱟᱸ ᱫᱤᱞᱞᱤ ᱟᱨ ᱫᱤᱞᱞᱤ NCR ᱨᱮ ᱢᱮᱱᱟᱜ ᱠᱚ ᱛᱟᱵᱚᱱᱟ ᱟᱵᱚᱨᱮᱱ ᱵᱚᱭᱦᱟ ᱠᱚ, ᱩᱱᱠᱩ ᱤᱫᱤ ᱠᱟᱛᱮ ᱛᱮᱦᱮᱧ ᱟᱹᱰᱤ ᱢᱟᱨᱟᱝ ᱱᱚᱣᱟ ᱥᱮᱱᱮᱞᱮᱫ ᱠᱚ ᱫᱚᱦᱚ ᱠᱮᱜᱼᱟ᱾ ᱚᱱᱟ ᱵᱟᱠᱷᱨᱟ ᱤᱧ ᱯᱟᱦᱴᱟ ᱠᱷᱚᱱ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱟᱨ ᱱᱚᱣᱟ ᱫᱚ ᱟᱹᱰᱤ ᱢᱟᱨᱟᱝ ᱠᱚ ᱠᱟᱹᱢᱤ ᱟᱠᱟᱜᱼᱟ᱾ ᱩᱱ ᱡᱷᱟᱹᱞ ᱠᱷᱚᱱ ᱦᱮᱡ ᱠᱟᱛᱮ ᱟᱠᱚ ᱱᱚᱣᱟ ᱠᱟᱹᱢᱤ ᱠᱚ ᱥᱟᱨᱵᱷᱟᱨ ᱠᱮᱜᱼᱟ᱾ ᱚᱱᱟᱛᱮ ᱡᱤᱣᱤ ᱯᱮᱨᱮᱡ ᱱᱩᱠᱩ ᱫᱚ ᱥᱟᱨᱦᱟᱣᱮᱫ ᱠᱚᱣᱟᱹᱧ᱾ ᱛᱚ ᱟᱵᱚ ᱱᱤᱛᱚᱜ ᱪᱟᱞᱟᱣᱮᱱ ᱫᱤᱱ ᱨᱮ ᱤᱝᱨᱮᱡᱽ ᱠᱚ ᱟᱵᱚ ᱩᱱᱠᱩ ᱞᱟᱜᱟ ᱠᱚ ᱞᱟᱹᱜᱤᱫ ᱛᱮ ᱢᱤᱢᱤᱫ ᱦᱚᱲ ᱠᱚ ᱡᱩᱢᱤᱫ ᱞᱮᱱᱟ᱾ ᱛᱮᱦᱮᱧ ᱱᱤᱛᱚᱜ ᱟᱵᱚ ᱞᱟᱦᱟᱱᱛᱤ ᱞᱟᱹᱜᱤᱫ ᱛᱮ ᱟᱵᱚ ᱦᱚᱲ ᱠᱚ ᱚᱠᱟ ᱞᱮᱠᱟ ᱡᱩᱢᱤᱫᱚᱜ ᱡᱟᱹᱨᱩᱲ ᱛᱟᱵᱚᱱᱟ? ᱟᱪᱪᱷᱟ, ᱚᱱᱟ ᱥᱚᱢᱚᱭ ᱨᱮᱱᱟᱜ ᱡᱩᱢᱤᱫ ᱟᱨ ᱱᱤᱛ ᱥᱚᱢᱚᱭ ᱨᱮᱱᱟᱜ ᱡᱩᱢᱤᱫ, ᱚᱱᱟ ᱵᱷᱤᱛᱨᱤ ᱨᱮ ᱟᱹᱰᱤ ᱢᱟᱨᱟᱝ ᱯᱷᱚᱨᱚᱠ ᱢᱮᱱᱟᱜᱼᱟ, ᱟᱹᱰᱤ ᱢᱟᱨᱟᱝ ᱜᱮᱯ ᱢᱮᱱᱟᱜᱼᱟ᱾ ᱩᱱ ᱡᱚᱠᱷᱟ ᱫᱚ ᱥᱟᱱᱛᱟᱲ ᱢᱤᱫ ᱞᱮᱠᱟᱱ ᱥᱟᱱᱛᱟᱲ ᱠᱚ ᱛᱟᱦᱮᱸ ᱠᱟᱱᱟ, ᱚᱱᱟ ᱛᱮᱠᱚ ᱡᱩᱢᱤᱫ ᱞᱮᱱᱟ᱾ ᱩᱱᱠᱩ ᱡᱮᱦᱮᱛᱩ ᱠᱚ ᱠᱚᱪᱞᱚᱱᱚᱜ ᱠᱟᱱ ᱛᱟᱦᱮᱸᱫ, ᱦᱟᱨᱠᱮᱛᱚᱜ ᱠᱟᱱ ᱛᱟᱦᱮᱸᱫ ᱠᱚ, ᱚᱱᱟᱛᱮ ᱡᱚᱛᱚ ᱦᱚᱲ ᱡᱮᱦᱮᱛᱩ ᱠᱚ ᱢᱤᱫ ᱞᱮᱠᱟᱱ ᱜᱮᱭᱟ, ᱚᱱᱟᱛᱮ ᱢᱤᱫ ᱴᱷᱮᱱ ᱠᱚ ᱫᱟᱹᱲ ᱡᱟᱣᱨᱟ ᱞᱮᱱᱟ᱾ ᱟᱨ ᱛᱮᱦᱮᱧ ᱚᱠᱟ ᱯᱚᱨᱤᱥᱛᱷᱤᱛᱤ ᱨᱮᱵᱚᱱ ᱥᱮᱴᱮᱨ ᱟᱠᱟᱱᱟ, ᱟᱵᱚ ᱟᱹᱰᱤ ᱞᱮᱠᱟᱱ ᱥᱟᱱᱛᱟᱲ ᱵᱚᱱ ᱵᱮᱱᱟᱣ ᱮᱱᱟ᱾ ᱢᱟᱱᱮ ᱚᱠᱚᱭ ᱫᱚ ᱢᱟᱲᱟᱝ ᱥᱮᱱ ᱠᱚ ᱪᱟᱞᱟᱣ ᱤᱫᱤᱭᱮᱱᱟ, ᱚᱠᱚᱭ ᱫᱚ ᱞᱟᱛᱟᱨ ᱥᱮᱱ ᱠᱚ ᱪᱟᱞᱟᱣ ᱤᱫᱤᱭᱮᱱᱟ᱾ ᱢᱟᱲᱟᱝ ᱚᱠᱚᱭ ᱪᱟᱞᱟᱣ ᱤᱫᱤᱭᱮᱱᱟ ᱠᱚ, ᱩᱱᱠᱩ ᱫᱚ ᱟᱨᱟᱢ ᱨᱮᱜᱮ ᱢᱮᱱᱟᱜ ᱠᱚᱣᱟ, ᱚᱱᱟᱛᱮ ᱩᱱᱠᱩ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱱᱤᱛ ᱦᱚᱸ ᱞᱟᱹᱲᱦᱟᱹᱭ ᱫᱚ ᱫᱚᱨᱠᱟᱨ ᱜᱮ᱾ ᱚᱠᱚᱭ ᱞᱟᱛᱟᱨ ᱨᱮᱠᱚ ᱛᱟᱦᱮᱸᱭᱮᱱᱟ, ᱩᱱᱠᱩ ᱵᱟᱠᱚ ᱵᱩᱡᱷᱟᱹᱣ ᱡᱚᱝ ᱠᱟᱱᱟ ᱡᱮ ᱟᱞᱮ ᱪᱮᱫ ᱞᱮᱠᱟ ᱨᱮᱞᱮ ᱞᱟᱹᱲᱦᱟᱹᱭᱟ᱾ ᱚᱱᱮ ᱡᱮ ᱱᱤᱛᱚᱜ ᱟᱹᱜᱩᱣᱟᱹᱱᱫᱟᱨ, ᱢᱟᱱᱮ ᱚᱠᱚᱭᱮᱢ ᱯᱟᱸᱡᱟᱭᱮᱭᱟ, ᱟᱨ ᱟᱹᱜᱩᱣᱟᱹᱱᱫᱟᱨ ᱦᱚᱸ ᱱᱤᱛ ᱫᱚ ᱟᱹᱣᱨᱤ ᱱᱟᱦᱟᱜ ᱵᱚᱱ ᱵᱟᱪᱷᱟᱣ ᱠᱚᱣᱟ᱾ ᱩᱱ ᱡᱚᱠᱷᱟᱜ ᱫᱚ ᱥᱤᱫᱚ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱳ, ᱩᱱᱠᱩ ᱠᱚ ᱵᱟᱪᱷᱟᱣ ᱞᱮᱫ ᱠᱚᱣᱟ ᱟᱨ ᱠᱚ ᱛᱤᱸᱜᱩ ᱞᱮᱱᱟ ᱩᱱᱠᱩ ᱯᱟᱹᱪᱷᱞᱟᱹ ᱨᱮ, ᱫᱮᱞᱟ ᱢᱟ ᱟᱯᱮ ᱢᱟᱲᱟᱝ ᱯᱮ, ᱟᱞᱮ ᱞᱮ ᱛᱤᱸᱜᱩ ᱟᱠᱟᱱᱟ, ᱟᱞᱮ ᱞᱮ ᱞᱟᱹᱲᱦᱟᱹᱭᱟ, ᱟᱵᱚ ᱵᱚᱱ ᱞᱟᱹᱲᱦᱟᱹᱭᱟ᱾ ᱱᱤᱛᱚᱜ ᱚᱱᱟ ᱡᱮ ᱟᱵᱚ ᱵᱷᱤᱛᱨᱤ ᱨᱮ ᱢᱤᱫᱴᱟᱝ ᱥᱟᱹᱜᱟᱹᱭ ᱱᱤᱛᱚᱜ ᱟᱹᱰᱤ ᱯᱨᱚᱠᱟᱨ ᱛᱮ ᱟᱵᱚ ᱠᱟᱹᱴᱤᱡ ᱵᱚᱱ ᱪᱷᱤᱛᱤ ᱵᱤᱛᱤ ᱟᱠᱟᱱᱟ᱾ ᱚᱱᱮ ᱚᱱᱟᱜᱮ ᱱᱤᱛᱚᱜ ᱫᱚ ᱫᱚᱨᱠᱟᱨᱚᱜ ᱠᱟᱱᱟ, ᱜᱟᱞᱢᱟᱨᱟᱣ ᱫᱚᱨᱠᱟᱨᱚᱜ ᱠᱟᱱᱟ, ᱟᱵᱚ ᱟᱵᱚ ᱵᱷᱤᱛᱨᱤ ᱨᱮ ᱥᱟᱹᱜᱟᱹᱭ ᱫᱚ ᱱᱤᱛᱚᱜ ᱫᱚᱨᱠᱟᱨᱚᱜ ᱠᱟᱱᱟ᱾ ᱚᱱᱟ ᱠᱷᱟᱱ ᱫᱚ ᱟᱵᱚ ᱢᱟᱲᱟᱝ ᱥᱮᱱ ᱵᱚᱱ ᱞᱟᱦᱟ ᱫᱟᱲᱮᱭᱟᱜᱼᱟ᱾ ᱚᱱᱟᱜᱮ ᱦᱩᱭᱩᱜ ᱠᱟᱱᱟ ᱛᱮᱦᱮᱧᱟᱜ ᱥᱟᱸᱫᱮᱥ ᱫᱚ᱾ ᱛᱚ ᱛᱮᱦᱮᱧ ᱚᱠᱟ ᱟᱥᱟᱢ ᱵᱤᱛᱷᱤ ᱢᱟᱹᱡᱷᱤ ᱟᱯᱮ ᱚᱠᱚᱭ ᱟᱥᱟᱢ ᱨᱤᱱᱤᱡ ᱢᱚᱱᱛᱨᱤ, ᱩᱱᱤ ᱫᱚ ᱢᱚᱭᱩᱨᱵᱷᱚᱸᱡᱽ ᱨᱤᱱᱤᱡ ᱠᱟᱱ ᱜᱮᱭᱟ ᱠᱚ, ᱢᱟᱱᱮ ᱱᱚᱰᱮ ᱠᱷᱚᱱ ᱜᱮᱠᱚ ᱥᱮᱱ ᱟᱠᱟᱱᱟ᱾ ᱚᱱᱟᱛᱮ ᱥᱟᱹᱜᱟᱹᱭ ᱫᱚ ᱟᱹᱰᱤ ᱵᱷᱟᱹᱜᱤᱭᱟ᱾ ᱟᱨ ᱚᱱᱟ ᱦᱚᱸ ᱵᱤᱛᱷᱤ ᱢᱟᱹᱡᱷᱤ ᱦᱚᱯᱚᱱ ᱮᱨᱟ ᱫᱚ ᱢᱚᱭᱩᱨᱵᱷᱚᱸᱡᱽ ᱨᱮᱜᱮ ᱜᱚᱝ ᱟᱠᱟᱫᱮᱭᱟᱭ᱾ ᱦᱮᱸ᱾ ᱛᱮᱬᱩ ᱟᱵᱚᱣᱟᱜ ᱥᱟᱹᱜᱟᱹᱭ ᱠᱚᱫᱚ ᱢᱮᱱᱟᱜ ᱜᱮᱭᱟ᱾ ᱟᱫᱚ ᱦᱤᱡᱩᱜ ᱥᱮᱱᱚᱜ ᱠᱟᱹᱴᱤᱡ ᱵᱚᱱ ᱡᱷᱟᱹᱞ ᱜᱮᱛᱮ, ᱥᱟᱺᱜᱤᱧ ᱜᱮᱛᱮ, ᱚᱱᱮ ᱚᱱᱟ ᱯᱷᱤᱡᱤᱠᱟᱞ ᱵᱮᱨᱤᱭᱟᱨ ᱠᱟᱱᱟ, ᱤᱢᱳᱥᱚᱱᱟᱞ ᱵᱮᱨᱤᱭᱟᱨ ᱫᱚ ᱵᱟᱹᱱᱩᱜ ᱟᱱ ᱛᱟᱵᱚᱱᱟ᱾ ᱟᱨ ᱟᱵᱚ ᱫᱚᱵᱚᱱ ᱟᱵᱚ ᱠᱟᱱ ᱜᱮ ᱫᱚ᱾ ᱴᱷᱤᱠ ᱜᱮᱭᱟ, ᱫᱤᱥᱚᱢ ᱦᱚᱲ ᱠᱚ ᱞᱟᱹᱜᱤᱫ ᱛᱮ ᱢᱤᱫ ᱠᱟᱹᱴᱤᱡ ᱢᱮᱥᱮᱡᱽ ᱛᱮᱦᱮᱧᱟᱜ ᱫᱤᱱ ᱵᱟᱠᱷᱨᱟ ᱛᱮ᱾ ᱟᱵᱚ ᱵᱷᱤᱛᱨᱤ ᱨᱮ ᱫᱩᱲᱩᱵ ᱠᱟᱛᱮ ᱠᱤᱪᱷᱩ ᱜᱟᱱ ᱜᱟᱞᱢᱟᱨᱟᱣ ᱫᱚᱨᱠᱟᱨᱚᱜ ᱠᱟᱱᱟ᱾ ᱱᱚᱣᱟ ᱜᱟᱞᱢᱟᱨᱟᱣ ᱫᱚ ᱱᱚᱜᱼᱚᱭ ᱡᱮᱢᱛᱤ ᱱᱚᱰᱮ ᱛᱮᱦᱮᱧ ᱵᱚᱱ ᱠᱚᱱᱯᱷᱟᱨᱮᱱᱥ ᱢᱳᱰ ᱫᱚ ᱵᱟᱝᱟ᱾ ᱟᱵᱚᱣᱟᱜ ᱪᱮᱫ ᱯᱚᱞᱤᱥᱤ ᱦᱩᱭᱩᱜᱼᱟ, ᱚᱠᱟ ᱞᱮᱠᱟᱛᱮ ᱠᱷᱟᱱ ᱫᱚ ᱟᱵᱚ ᱵᱚᱱ ᱢᱟᱲᱟᱝᱟ, ᱚᱱᱟ ᱫᱚ ᱠᱞᱳᱡᱽ ᱰᱳᱨ ᱰᱤᱥᱠᱟᱥᱚᱱ ᱫᱚᱨᱠᱟᱨᱚᱜ ᱠᱟᱱᱟ᱾ ᱚᱱᱟ ᱯᱚᱞᱤᱥᱤ ᱠᱚᱫᱚ ᱡᱚᱛᱚ ᱦᱚᱲ ᱫᱚ ᱟᱞᱚ ᱠᱚ ᱟᱸᱡᱚᱢ ᱢᱟ᱾ ᱯᱚᱞᱤᱥᱤ ᱢᱟᱲᱟᱝ ᱵᱚᱱ ᱵᱮᱱᱟᱣᱟ ᱟᱨ ᱯᱚᱞᱤᱥᱤ ᱛᱤᱨᱮᱵᱚᱱ ᱤᱢᱯᱞᱤᱢᱮᱱᱴᱟ, ᱩᱱ ᱡᱚᱠᱷᱟᱜ ᱦᱚᱲ ᱵᱚᱱ ᱞᱟᱹᱭ ᱟᱠᱚᱣᱟ᱾ ᱟᱵᱚᱣᱟᱜ ᱪᱮᱫ ᱦᱩᱭᱩᱜ ᱠᱟᱱᱟ, ᱚᱱᱟ ᱟᱵᱚᱣᱟᱜ ᱤᱱᱥᱴᱤᱴᱤᱭᱩᱥᱚᱱ ᱵᱟᱹᱱᱩᱜ ᱟᱱᱟ᱾ ᱤᱱᱥᱴᱤᱴᱤᱭᱩᱥᱚᱱ ᱫᱚ ᱱᱚᱣᱟ ᱠᱟᱱᱟ ᱡᱮ ᱚᱱᱟ ᱵᱷᱤᱛᱨᱤ ᱨᱮ ᱚᱠᱚᱭ ᱠᱚ ᱜᱟᱞᱢᱟᱨᱟᱣ ᱠᱟᱱᱟ, ᱚᱠᱚᱭ ᱪᱮᱫ ᱠᱚ ᱛᱷᱩᱛᱤᱭᱮᱫᱼᱟ ᱠᱚ ᱟᱨ ᱪᱮᱫ ᱱᱟᱦᱟᱜ ᱠᱚ ᱯᱷᱤᱭᱩᱪᱟᱨ ᱵᱟᱠᱷᱨᱟ ᱚᱠᱟ ᱢᱤᱫᱴᱟᱝ ᱠᱳᱨᱥ ᱚᱯᱷ ᱮᱠᱥᱚᱱ ᱠᱚ ᱵᱮᱱᱟᱣᱮᱫᱼᱟ, ᱚᱱᱟ ᱫᱚ ᱚᱠᱚᱭ ᱦᱚᱸ ᱵᱟᱠᱚ ᱞᱟᱹᱭ ᱟᱠᱚᱣᱟ ᱢᱟᱲᱟᱝ ᱫᱚ᱾ ᱚᱱᱟ ᱫᱚ ᱢᱟᱲᱟᱝ ᱫᱚ ᱟᱹᱰᱤ ᱤᱱᱴᱮᱱᱥᱤᱵᱷᱞᱤ ᱠᱚ ᱜᱟᱞᱢᱟᱨᱟᱣᱟ, ᱟᱹᱰᱤ ᱡᱳᱨᱫᱟᱨ ᱠᱚ ᱜᱟᱞᱢᱟᱨᱟᱣᱟ᱾ ᱚᱱᱟ ᱯᱚᱨᱮ ᱢᱤᱫᱴᱟᱝ ᱥᱚᱢᱟᱫᱷᱟᱱ ᱨᱮᱠᱚ ᱦᱮᱡ ᱞᱮᱱ ᱯᱚᱨᱮ, ᱚᱱᱟ ᱯᱚᱨᱮ ᱢᱟᱲᱟᱝ ᱥᱮᱱ ᱫᱚᱠᱚ ᱞᱟᱹᱭᱟ ᱟᱨ ᱦᱚᱲ ᱠᱚᱠᱚ ᱞᱟᱹᱭ ᱟᱠᱚᱣᱟ᱾ ᱟᱵᱚ ᱪᱮᱫ ᱦᱩᱭᱩᱜ ᱠᱟᱱᱟ, ᱟᱵᱚ ᱡᱚᱛᱚ ᱡᱟᱦᱟᱱᱟᱜ ᱡᱤᱱᱤᱥ ᱜᱮ, ᱡᱚᱛᱚᱱᱟᱜ ᱠᱟᱛᱷᱟ ᱜᱮ ᱟᱵᱚ ᱫᱚ ᱱᱚᱜᱼᱚ ᱱᱚᱝᱠᱟᱱᱟᱜ ᱳᱯᱮᱱ ᱨᱮᱜᱮ ᱵᱚᱱ ᱜᱟᱞᱢᱟᱨᱟᱣᱟ᱾ ᱟᱫᱚ ᱚᱱᱟ ᱠᱷᱟᱹᱛᱤᱨ ᱛᱮᱦᱮᱧ ᱚᱞ ᱥᱟᱱᱛᱟᱲ